ᱦᱚ ᱵᱷᱟᱥᱟ ᱞᱟᱹᱜᱤᱫ ᱫᱤᱞᱞᱤ ᱡᱚᱱᱛᱚᱨ ᱢᱚᱱᱛᱚᱨ ᱨᱮ ᱦᱚ ᱥᱚᱢᱟᱡᱟᱜ ᱵᱤᱥᱟᱞ ᱥᱚᱢᱟᱵᱮᱥ᱾ ᱥᱮᱸᱜᱮᱞ ᱠᱷᱚᱱ ᱤᱥᱛᱚᱯᱷᱟ ᱠᱚ ᱮᱢ ᱠᱮᱜᱼᱟ ᱤᱴᱚᱦᱚᱨ ᱨᱤᱱ ᱥᱮᱸᱜᱮᱞ ᱠᱚᱨᱢᱤ᱾ ᱠᱟᱭ ᱧᱟᱢ ᱠᱮᱜᱼᱟ ᱥᱟᱞᱠᱷᱟᱱ ᱢᱩᱨᱢᱩ᱾ ᱯᱚᱫᱟ ᱵᱚᱰᱚᱸᱜᱟ ᱡᱟᱦᱮᱨ ᱜᱟᱲ ᱨᱟᱹᱯᱩᱫ ᱜᱷᱚᱴᱚᱱ ᱨᱮᱱᱟᱝ ᱱᱟᱣᱟ ᱚᱯᱰᱮᱴ᱾ ᱫᱤᱞᱞᱤ ᱡᱚᱱᱛᱚᱨ ᱢᱚᱱᱛᱚᱨ ᱨᱮ ᱦᱚ ᱥᱚᱢᱟᱡᱽ ᱯᱟᱦᱴᱟ ᱥᱮᱫ ᱠᱷᱚᱱ ᱢᱤᱫᱴᱟᱝ ᱢᱟᱨᱟᱝ ᱯᱨᱚᱫᱚᱨᱥᱚᱱ ᱧᱮᱞ ᱧᱟᱢ ᱟᱠᱟᱱᱟ, ᱡᱟᱦᱟᱸ ᱨᱮᱫᱚ ᱦᱟᱡᱟᱨ ᱦᱟᱡᱟᱨ ᱥᱚᱝᱠᱷᱭᱟ ᱨᱮ ᱦᱚᱲ ᱠᱚ ᱡᱟᱣᱨᱟ ᱞᱮᱱᱟ᱾ ᱟᱨ ᱱᱚᱣᱟ ᱯᱨᱚᱫᱚᱨᱥᱚᱱ ᱫᱚ ᱦᱚ ᱵᱷᱟᱥᱟ, ᱡᱟᱦᱟᱸ ᱫᱚ ᱚᱥᱴᱚᱢ ᱚᱱᱩᱥᱩᱪᱤ ᱨᱮ ᱥᱟᱢᱤᱞᱚᱜ ᱢᱟ ᱢᱮᱱᱛᱮ ᱜᱮ ᱯᱨᱚᱫᱚᱨᱥᱚᱱ ᱦᱩᱭ ᱞᱮᱱᱟ᱾ ᱢᱮᱱᱫᱚ ᱢᱟᱲᱟᱝ ᱨᱮ ᱵᱟᱵᱟᱨ ᱫᱷᱟᱣ ᱫᱤᱞᱞᱤ ᱡᱚᱱᱛᱚᱨ ᱢᱚᱱᱛᱚᱨ ᱨᱮ ᱯᱨᱚᱫᱚᱨᱥᱚᱱ ᱦᱩᱭ ᱟᱠᱟᱱ ᱜᱮᱭᱟ, ᱢᱮᱱᱫᱚ ᱱᱩᱱᱟᱹᱝ ᱥᱟᱸᱜᱮ ᱨᱮ ᱦᱚᱲ ᱵᱟᱝ ᱠᱚ ᱧᱮᱞ ᱧᱟᱢ ᱞᱮᱱᱟ᱾ ᱢᱮᱱᱠᱷᱟᱱ ᱱᱤᱭᱟᱹ ᱫᱷᱟᱣ ᱡᱟᱦᱟᱸ ᱯᱨᱚᱫᱚᱨᱥᱚᱱ ᱦᱩᱭ ᱞᱮᱱᱟ, ᱱᱚᱣᱟ ᱨᱮᱫᱚ ᱟᱹᱰᱤ ᱟᱭᱢᱟ ᱦᱚᱲ ᱠᱚ ᱧᱮᱞ ᱧᱟᱢ ᱞᱮᱱᱟ᱾ ᱢᱮᱱᱫᱚ ᱱᱚᱣᱟ ᱯᱨᱚᱫᱚᱨᱥᱚᱱ ᱡᱟᱦᱟᱸ ᱫᱚ ᱪᱟᱞᱟᱣᱮᱱ 21 ᱛᱟᱹᱨᱤᱠᱷ ᱦᱤᱞᱳᱜ ᱦᱩᱭ ᱞᱮᱱᱟ, ᱟᱨ ᱡᱟᱦᱟᱸ ᱨᱮᱫᱚ ᱦᱟᱡᱟᱨ ᱦᱟᱡᱟᱨ ᱦᱚᱲ ᱠᱚ ᱡᱟᱣᱨᱟ ᱞᱮᱱᱟ᱾ ᱟᱥᱟᱢ, ᱳᱰᱤᱥᱟ, ᱵᱤᱦᱟᱨ, ᱵᱮᱝᱜᱚᱞ ᱠᱷᱚᱱ ᱦᱚ ᱥᱚᱢᱟᱡᱽ ᱨᱤᱱ ᱦᱚᱲ ᱠᱚ ᱥᱚᱦᱚᱨ ᱥᱮᱴᱮᱨ ᱞᱮᱱᱟ, ᱡᱟᱦᱟᱸ ᱨᱮᱱᱟᱜ ᱱᱮᱛᱨᱩᱛᱛᱚ ᱫᱚ ᱟᱭᱢᱟ ᱜᱟᱱ ᱦᱚ ᱥᱚᱢᱟᱡᱽ ᱨᱤᱱ ᱥᱚᱝᱜᱚᱴᱷᱚᱱ ᱠᱚᱠᱚ ᱤᱫᱤ ᱟᱠᱟᱫᱼᱟ᱾ ᱟᱢᱵᱟᱲᱤ ᱞᱚᱫᱟᱵᱟᱲᱤ ᱨᱮ ᱦᱩᱭᱮᱱ ᱜᱷᱚᱴᱚᱱᱟ ᱛᱟᱭᱚᱢ ᱥᱮᱸᱜᱮᱞ ᱥᱚᱢᱟᱡᱽ ᱟᱨ ᱵᱟᱝᱢᱟ ᱥᱮᱸᱜᱮᱞ ᱚᱵᱷᱤᱡᱟᱱ ᱥᱚᱠᱛᱚ ᱡᱷᱚᱴᱠᱟᱭ ᱧᱟᱢᱮᱜᱼᱟ᱾ ᱢᱤᱫᱴᱟᱝ ᱛᱟᱭᱚᱢ ᱢᱤᱫᱴᱟᱝ ᱡᱷᱚᱴᱠᱟ ᱧᱟᱢ ᱟᱠᱟᱭ ᱨᱮᱜᱮ ᱢᱮᱱᱟᱜ ᱟᱠᱟᱫ ᱛᱟᱭᱟ᱾ ᱢᱮᱱᱫᱚ ᱱᱤᱛᱚᱝ ᱥᱳᱥᱟᱞ ᱢᱤᱰᱤᱭᱟ ᱠᱚᱨᱮ ᱵᱷᱟᱭᱨᱟᱞᱚᱜ ᱠᱟᱱᱟ, ᱥᱮᱸᱜᱮᱞ ᱚᱵᱷᱤᱡᱟᱱ ᱟᱨ ᱴᱚᱞᱟ ᱴᱚᱞᱟ ᱵᱟᱝᱞᱮ ᱵᱚᱞᱚ ᱦᱚᱪᱚᱣᱟᱭᱟ, ᱪᱮ ᱟᱹᱛᱩ ᱠᱷᱚᱱᱞᱮ ᱞᱟᱜᱟᱭᱮᱭᱟ, ᱱᱚᱝᱠᱟᱱ ᱵᱷᱤᱰᱤᱭᱳ ᱠᱚ ᱵᱷᱟᱭᱨᱟᱞᱚᱜ ᱠᱟᱱ ᱵᱷᱤᱛᱤᱨ ᱨᱮ ᱟᱨᱦᱚᱸ ᱢᱤᱫ ᱵᱷᱤᱰᱤᱭᱳ ᱥᱟᱢᱱᱟ ᱛᱮ ᱦᱮᱡ ᱟᱠᱟᱱᱟ, ᱡᱟᱦᱟᱸ ᱫᱚ ᱫᱤᱱᱟᱡᱽᱯᱩᱨ ᱨᱮᱱᱟᱝ ᱜᱮ ᱤᱴᱚᱦᱚᱨ ᱵᱞᱚᱠ ᱨᱤᱱ ᱥᱮᱸᱜᱮᱞ ᱠᱚᱨᱢᱤ ᱠᱚ ᱡᱮᱛᱮ ᱤᱥᱛᱚᱯᱷᱟ ᱠᱚ ᱮᱢ ᱟᱠᱟᱫᱼᱟ ᱢᱤᱫ ᱫᱷᱟᱣ ᱛᱮ, ᱡᱟᱦᱟᱸ ᱨᱮᱫᱚ ᱥᱮᱸᱜᱮᱞ ᱚᱵᱷᱤᱡᱟᱱ ᱥᱚᱠᱛᱚ ᱡᱷᱚᱴᱠᱟᱭ ᱧᱟᱢ ᱟᱠᱟᱫᱼᱟ᱾ ᱟᱨ ᱵᱟᱝᱢᱟ ᱥᱮᱸᱜᱮᱞ ᱚᱵᱷᱤᱡᱟᱱ ᱨᱤᱱ ᱢᱩᱠᱷᱤᱭᱟᱹ ᱡᱟᱦᱟᱸᱭ ᱢᱮᱱᱟᱜ ᱟᱠᱟᱫᱮᱭᱟ ᱥᱟᱞᱠᱷᱟᱱ ᱢᱩᱨᱢᱩ, ᱩᱱᱤᱭᱟᱜ ᱵᱚᱦᱚᱜ ᱠᱷᱟᱨᱟᱯ ᱩᱛᱟᱹᱨ ᱟᱠᱟᱱᱟ᱾ ᱤᱥᱛᱚᱯᱷᱟ ᱮᱢ ᱠᱟᱛᱮᱫ ᱠᱚ ᱞᱟᱹᱭ ᱟᱠᱟᱫ ᱫᱚ, ᱟᱢᱵᱟᱲᱤ ᱞᱚᱫᱟᱵᱟᱲᱤ ᱨᱮ ᱡᱟᱦᱟᱸ ᱜᱷᱚᱴᱚᱱᱟ ᱜᱷᱚᱴᱟᱣᱮᱱᱟ, ᱚᱱᱟ ᱨᱤᱱ ᱫᱟᱭᱤ ᱫᱚ ᱥᱮᱸᱜᱮᱞ ᱚᱵᱷᱤᱡᱟᱱ ᱢᱮᱱᱛᱮᱜᱮ᱾ ᱟᱠᱚ ᱠᱚ ᱟᱨᱦᱚᱸ ᱠᱚ ᱞᱟᱹᱭ ᱟᱠᱟᱫ, ᱱᱚᱣᱟ ᱠᱚ ᱞᱟᱹᱭ ᱦᱚᱪᱚ ᱟᱠᱟᱫ ᱫᱚ, ᱡᱟᱦᱟᱸᱭ ᱜᱮ ᱥᱮᱸᱜᱮᱞ ᱨᱮᱱᱟᱝ ᱱᱤᱛᱚᱝ ᱫᱤᱱᱟᱡᱽᱯᱩᱨ ᱮᱨᱤᱭᱟ ᱨᱮ ᱧᱮᱞᱚᱜᱼᱟ ᱢᱮᱱᱫᱚ, ᱩᱱᱤ ᱠᱚ ᱫᱷᱩᱞᱟᱹᱭᱮᱭᱟ ᱢᱮᱱᱛᱮ ᱱᱚᱝᱠᱟᱱ ᱠᱟᱛᱷᱟ ᱠᱚ ᱞᱟᱹᱭ ᱦᱚᱪᱚ ᱟᱠᱟᱫᱼᱟ᱾ ᱥᱮᱸᱜᱮᱞ ᱚᱵᱷᱤᱡᱟᱱ ᱵᱟᱲᱟᱭ ᱜᱮᱭᱟ ᱵᱚ, ᱦᱚᱲ ᱮᱲᱮ ᱟᱠᱟᱭ ᱨᱮᱜᱮ ᱛᱟᱦᱮᱸ ᱠᱚᱜ ᱠᱟᱱᱟ, ᱢᱮᱱᱫᱚ ᱥᱟᱨᱱᱟ ᱫᱷᱚᱨᱚᱢ ᱧᱩᱛᱩᱢ ᱛᱮ ᱫᱷᱚᱨᱚᱢ ᱨᱮᱱᱟᱝ ᱟᱹᱨᱤᱪᱟᱹᱞᱤ ᱡᱮᱛᱮ ᱵᱚᱫᱚᱞ ᱪᱟᱵᱟᱭᱮᱜᱼᱟᱭ᱾ ᱦᱟᱥᱟ ᱵᱟᱧᱪᱟᱣ ᱧᱩᱛᱩᱢ ᱛᱮ ᱯᱩᱭᱥᱟᱹ ᱦᱟᱛᱟᱣ ᱠᱟᱛᱮᱫ ᱦᱟᱥᱟᱭ ᱟᱹᱠᱷᱨᱤᱧᱮᱜᱼᱟ᱾ ᱚᱱᱠᱟᱜᱮ ᱤᱡᱚᱛ ᱵᱟᱧᱪᱟᱣ ᱧᱩᱛᱩᱢ ᱛᱮ ᱦᱚᱲ ᱪᱮᱛᱟᱱ ᱨᱮ ᱫᱟᱞ ᱦᱚᱸᱭ ᱫᱟᱞ ᱦᱚᱪᱚᱭᱮᱫ ᱠᱚᱣᱟ᱾ ᱢᱮᱱᱫᱚ ᱥᱮᱸᱜᱮᱞ ᱚᱵᱷᱤᱡᱟᱱ ᱦᱚᱲ ᱵᱷᱚᱠᱩᱣᱟᱭ ᱵᱮᱱᱟᱣᱮᱫ ᱠᱚᱣᱟ᱾ ᱢᱮᱱᱫᱚ ᱱᱚᱣᱟ ᱠᱚ ᱦᱚᱲ ᱱᱤᱛᱚᱝ ᱠᱚ ᱵᱟᱲᱟᱭ ᱧᱟᱢ ᱠᱮᱫ ᱤᱫᱤ ᱠᱟᱛᱮᱫ ᱱᱤᱛᱚᱝ ᱵᱟᱹᱭ ᱵᱟᱹᱭ ᱛᱮ ᱥᱮᱸᱜᱮᱞ ᱚᱵᱷᱤᱡᱟᱱ ᱴᱷᱮᱱ ᱠᱷᱚᱱ ᱠᱚ ᱥᱟᱦᱟᱜ ᱠᱟᱱᱟ᱾ ᱵᱟᱞᱮᱥᱚᱨ ᱦᱚᱱᱚᱛ ᱨᱮᱱᱟᱝ ᱯᱟᱫᱚᱵᱟᱲᱚᱝᱜᱟ ᱟᱹᱛᱩ ᱨᱮᱱᱟᱝ ᱡᱟᱦᱮᱨ ᱜᱟᱲ ᱟᱨ ᱚᱸᱰᱮ ᱨᱤᱱ ᱦᱚᱲ ᱠᱚ ᱵᱤᱥᱛᱷᱟᱯᱤᱛ ᱠᱚ ᱵᱤᱨᱳᱫᱷ ᱨᱮ ᱱᱤᱛᱚᱝ ᱠᱳᱨᱴ ᱨᱮᱠᱚ ᱠᱮᱥ ᱟᱠᱟᱫᱼᱟ ᱟᱨ ᱵᱟᱝᱢᱟ ᱠᱳᱨᱴ ᱠᱚ ᱥᱮᱱ ᱟᱠᱟᱱᱟ ᱯᱟᱨᱜᱟᱱᱟ ᱠᱩᱢᱩᱴ ᱠᱚ᱾ ᱢᱮᱱᱫᱚ ᱟᱠᱚᱣᱟᱜ ᱞᱟᱹᱭ ᱫᱚ ᱛᱚᱦᱥᱤᱞᱫᱟᱨ ᱵᱤᱨᱳᱫᱷ ᱨᱮ ᱠᱮᱥ ᱡᱟᱦᱟᱸ ᱛᱤᱱᱟᱹᱝ ᱵᱷᱳᱨ ᱵᱟᱭ ᱦᱩᱭᱩᱜᱼᱟ, ᱢᱮᱱᱫᱚ ᱛᱚᱦᱥᱤᱞᱫᱟᱨ ᱵᱟᱭ ᱟᱸᱡᱚᱢᱟ᱾ ᱚᱱᱟ ᱤᱫᱤ ᱠᱟᱛᱮ ᱛᱚᱦᱥᱤᱞᱫᱟᱨ ᱵᱤᱨᱳᱫᱷ ᱨᱮ ᱠᱨᱤᱢᱤᱱᱟᱞ ᱠᱮᱥ ᱥᱟᱶᱛᱮ ᱢᱤᱫ ᱥᱤᱵᱤᱞ ᱠᱮᱥ ᱦᱚᱸᱠᱚ ᱮᱢᱟᱭᱟ ᱢᱮᱱᱛᱮ ᱠᱚ ᱴᱷᱟᱹᱣᱠᱟᱹ ᱜᱚᱴᱟ ᱟᱠᱟᱫᱼᱟ᱾ ᱢᱮᱱᱫᱚ ᱪᱟᱞᱟᱣᱮᱱ 5 ᱛᱟᱹᱨᱤᱠᱷ ᱦᱤᱞᱳᱜ ᱡᱟᱦᱟᱸ ᱫᱚ ᱯᱟᱫᱚᱵᱟᱲᱜᱟ ᱟᱹᱛᱩ ᱨᱮᱱᱟᱝ ᱡᱟᱦᱮᱨ ᱜᱟᱲ ᱡᱮᱥᱤᱯᱤ ᱞᱟᱜᱟᱣ ᱠᱟᱛᱮ ᱠᱚ ᱨᱟᱹᱯᱩᱫ ᱞᱮᱜᱼᱟ᱾ ᱚᱱᱟ ᱥᱟᱶᱛᱮ ᱢᱤᱫ ᱦᱚᱲᱟᱜ ᱚᱲᱟᱜ, ᱵᱟᱰᱟᱭ ᱜᱮᱭᱟ ᱵᱚ, ᱡᱟᱦᱟᱸ ᱫᱚ ᱤᱰᱠᱳ ᱠᱳᱢᱯᱟᱱᱤ ᱚᱱᱟ ᱡᱟᱭᱜᱟᱭ ᱠᱤᱨᱤᱧᱮᱜᱼᱟ ᱟᱨ ᱵᱟᱝᱢᱟ ᱩᱱᱠᱩ ᱵᱤᱱᱟᱹ ᱜᱨᱟᱢ ᱥᱚᱵᱷᱟ ᱠᱟᱛᱮ, ᱵᱤᱱᱟᱹ ᱱᱳᱴᱤᱥ ᱠᱟᱛᱮ, ᱵᱤᱱᱟᱹ ᱠᱷᱚᱛᱤ ᱯᱩᱨᱚᱱ ᱠᱟᱛᱮ ᱩᱱᱠᱩ ᱚᱸᱰᱮ ᱠᱷᱚᱱᱮ ᱩᱪᱷᱮᱫ ᱞᱟᱹᱜᱤᱫ ᱮ ᱯᱞᱟᱱ ᱟᱠᱟᱫᱼᱟ᱾ ᱡᱟᱦᱟᱸ ᱤᱫᱤ ᱠᱟᱛᱮ ᱪᱟᱞᱟᱣᱮᱱ 5 ᱛᱟᱹᱨᱤᱠᱷ ᱦᱤᱞᱳᱜ ᱡᱮᱥᱤᱯᱤ ᱟᱫᱮᱨ ᱠᱟᱛᱮ ᱢᱤᱫ ᱦᱚᱲᱟᱜ ᱚᱲᱟᱜ ᱮ ᱨᱟᱹᱯᱩᱫ ᱥᱟᱶᱛᱮ ᱡᱟᱦᱮᱨ ᱜᱟᱲ ᱨᱮᱱᱟᱝ ᱡᱷᱟᱹᱱᱴᱤ ᱠᱚᱦᱚᱸᱭ ᱨᱟᱹᱯᱩᱫ ᱞᱮᱜᱼᱟ᱾ ᱡᱟᱦᱟᱸ ᱤᱫᱤ ᱠᱟᱛᱮ ᱢᱚᱦᱚᱞ ᱜᱚᱨᱢᱟ ᱜᱚᱨᱢᱤ ᱞᱮᱱᱟ ᱟᱨ ᱱᱤᱛᱚᱝ ᱡᱟᱦᱟᱸ ᱫᱚ ᱰᱤᱥᱴᱨᱤᱠᱴ ᱠᱳᱨᱴ ᱥᱮᱴᱮᱨ ᱟᱠᱟᱱᱟ᱾ ᱯᱷᱮᱥᱵᱩᱠ ᱨᱮᱵᱚ ᱧᱮᱞᱮᱫ ᱠᱷᱟᱱ ᱯᱮᱡᱽ ᱵᱚ ᱯᱷᱚᱞᱳᱭ ᱢᱟ ᱟᱨ ᱤᱭᱩᱴᱩᱵᱽ ᱨᱮᱵᱚ ᱧᱮᱞᱮᱫ ᱠᱷᱟᱱ ᱪᱮᱱᱮᱞ ᱵᱚ ᱥᱟᱵᱥᱠᱨᱟᱭᱤᱵ ᱢᱟ᱾